ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱡᱮ ᱢᱮᱱᱛᱮ ᱱᱤᱛᱚᱜ ᱱᱚᱣᱟ ᱠᱚ ᱫᱤᱱ ᱨᱮ ᱱᱚᱣᱟ ᱡᱷᱟᱲᱠᱷᱚᱸᱰ ᱨᱮ ᱨᱟᱡᱽᱱᱤᱛᱤ ᱨᱮ ᱥᱮ ᱡᱷᱟᱲᱠᱷᱚᱸᱰ ᱥᱚᱨᱠᱟᱨ ᱥᱮ ᱤᱰᱤ ᱯᱩᱞᱤᱥ ᱪᱮᱫ ᱞᱮᱠᱟ ᱠᱚ ᱴᱟᱠᱨᱟᱣᱜ ᱠᱟᱱᱟ ᱟᱨ ᱠᱚ ᱛᱟᱯᱟᱢ ᱠᱟᱱᱟ ᱥᱮ ᱠᱚ ᱡᱷᱚᱜᱽᱲᱟᱜ ᱠᱟᱱᱟ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱨᱟᱸᱪᱤ ᱨᱮ ᱱᱤᱛᱚᱜ ᱯᱷᱤᱞᱦᱟᱞ ᱤᱰᱤᱭᱟᱜ ᱠᱟᱨᱭᱟᱞᱚᱭ ᱨᱮ, ᱤᱰᱤ ᱚᱯᱷᱤᱥ ᱨᱮ ᱱᱩᱠᱩ ᱡᱷᱟᱲᱠᱷᱚᱸᱰ ᱯᱩᱞᱤᱥ, ᱢᱟᱱᱮ ᱦᱮᱢᱚᱱᱛ ᱥᱚᱨᱮᱱ ᱨᱮᱱ ᱯᱩᱞᱤᱥ ᱠᱚ ᱪᱷᱟᱯᱮᱢᱟᱨᱤ ᱠᱮᱫᱟ ᱥᱮ ᱠᱚ ᱪᱷᱟᱯᱮᱢᱟᱨᱤᱭᱮᱫ ᱠᱟᱱᱟ᱾ ᱱᱚᱣᱟ ᱤᱭᱟᱹᱛᱮ ᱯᱩᱨᱟᱹ ᱵᱷᱟᱨᱚᱛ ᱫᱤᱥᱚᱢ ᱱᱤᱛᱚᱜ ᱫᱚ ᱫᱩᱞᱫᱩᱞᱟᱹᱣ ᱪᱟᱵᱟᱣ ᱠᱟᱱᱟ᱾ ᱟᱨ ᱪᱮᱫ ᱠᱚ ᱢᱮᱱᱟ, ᱯᱟᱨᱮᱥᱟᱱ ᱪᱟᱵᱟᱣ ᱠᱟᱱᱟ ᱠᱚ ᱠᱮᱱᱫᱨᱚ ᱨᱮᱱ ᱢᱚᱱᱛᱨᱤ ᱠᱚ ᱡᱮ ᱦᱮᱢᱚᱱᱛ ᱥᱚᱨᱮᱱ ᱱᱤᱛᱚᱜ ᱪᱮᱫ ᱮ ᱪᱤᱠᱟᱹᱭᱮᱫᱟ ᱢᱮᱱᱛᱮ᱾ ᱛᱚ ᱱᱚᱣᱟ ᱠᱚ ᱠᱟᱛᱷᱟ ᱜᱮ ᱵᱮᱥ ᱚᱠᱚᱡ ᱛᱮᱵᱚᱱ ᱵᱟᱰᱟᱭ ᱧᱟᱢᱟ᱾ ᱟᱫᱚ ᱚᱱᱟ ᱤᱭᱟᱹᱛᱮ ᱫᱮᱞᱟ ᱵᱚᱱ ᱵᱷᱤᱰᱤᱭᱳ ᱞᱟᱦᱟ ᱥᱮᱫ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱫᱚ ᱤᱰᱤ ᱠᱚ ᱥᱟᱵ ᱞᱮᱫᱮᱭᱟ ᱟᱨ ᱥᱟᱵ ᱠᱟᱛᱮ ᱩᱱᱤ ᱫᱚ ᱡᱮᱞ ᱠᱚ ᱵᱷᱮᱡᱟ ᱞᱮᱫᱮᱭᱟ᱾ ᱟᱨ ᱡᱮᱞ ᱵᱷᱮᱡᱟ ᱠᱟᱛᱮ ᱩᱱᱤ ᱫᱚ ᱵᱮᱞ ᱠᱟᱛᱮ ᱩᱰᱩᱠ ᱟᱠᱟᱱᱟ᱾ ᱟᱨ ᱤᱰᱤ ᱫᱚ ᱠᱮᱱᱫᱨᱚ ᱥᱚᱨᱠᱟᱨ ᱨᱮᱱ, ᱢᱟᱱᱮ ᱢᱳᱫᱤ ᱥᱚᱨᱠᱟᱨ ᱨᱮᱱ, ᱩᱱᱤ ᱨᱮᱱ ᱪᱤᱞᱤ ᱠᱚ ᱢᱮᱱᱟ, ᱠᱟᱴᱯᱩᱛᱞᱤ ᱠᱟᱱᱟ ᱠᱚ᱾ ᱩᱱᱤ ᱡᱟᱦᱟᱸ ᱥᱮᱫ ᱮ ᱵᱷᱮᱡᱟ ᱠᱚᱣᱟ ᱥᱮ ᱟᱹᱥᱩᱞ ᱥᱮᱛᱟ ᱠᱟᱱᱟ ᱠᱚ, ᱱᱚᱝᱠᱟ ᱢᱮᱱᱚᱜᱚᱜ ᱠᱟᱱᱟ᱾ ᱪᱮᱫᱟᱜ ᱥᱮ ᱟᱵᱚ ᱵᱚᱱ ᱧᱮᱞ ᱮᱫᱟ ᱱᱚᱣᱟ ᱵᱷᱟᱨᱚᱛ ᱫᱤᱥᱚᱢ ᱨᱮ ᱯᱩᱨᱟᱹ ᱞᱟᱹᱴᱩ ᱞᱟᱹᱴᱩ ᱢᱚᱱᱛᱨᱤ ᱛᱚᱱᱛᱨᱤ ᱥᱟᱱᱟᱢ ᱤᱰᱤ ᱠᱚ ᱞᱟᱜᱟᱣᱱᱟ ᱟᱨ ᱩᱱᱠᱩ ᱫᱚᱠᱚ ᱡᱮᱞ ᱠᱮᱫ ᱠᱚᱣᱟ᱾ ᱢᱚᱱᱛᱨᱤ ᱯᱚᱫ ᱛᱟᱦᱮᱱ ᱛᱩᱞᱩᱡ ᱥᱮ ᱢᱩᱠᱷᱭᱚᱢᱚᱱᱛᱨᱤ ᱛᱟᱦᱮᱱ ᱛᱩᱞᱩᱡ ᱩᱱᱠᱩ ᱠᱚ ᱡᱮᱞ ᱠᱮᱫ ᱠᱚᱣᱟ᱾ ᱟᱨ ᱟᱹᱰᱤ ᱞᱟᱹᱴᱩ ᱞᱟᱹᱴᱩ ᱱᱮᱛᱟ ᱦᱚᱸᱠᱚ, ᱛᱤᱱᱟᱹᱜ ᱥᱟᱹᱨᱤ ᱠᱟᱱᱟ, ᱛᱤᱱᱟᱹᱜ ᱮᱲᱮ ᱠᱟᱱᱟ, ᱛᱤᱱᱟᱹᱜ ᱥᱟᱹᱨᱤ ᱠᱚ ᱵᱟᱲᱟᱭᱟ, ᱵᱟᱠᱚ ᱵᱟᱲᱟᱭᱟ, ᱥᱟᱱᱟᱢ ᱩᱱᱠᱩ ᱫᱚ ᱥᱤᱫᱷᱟᱹ ᱦᱟᱱᱟ ᱱᱟᱣᱟ ᱠᱮᱥ ᱴᱷᱚᱠᱟᱣ ᱠᱟᱛᱮ ᱩᱱᱠᱩ ᱫᱚ ᱡᱮᱞ ᱠᱚ ᱵᱷᱮᱡᱟᱭᱮᱫ ᱠᱚᱣᱟ᱾ ᱛᱚ ᱤᱰᱤ ᱢᱤᱫᱴᱮᱱ ᱱᱚᱝᱠᱟᱱ ᱢᱟᱨᱟᱝ ᱵᱤᱢᱟᱨᱤ, ᱱᱮᱛᱟ ᱠᱚ ᱞᱟᱹᱜᱤᱫ ᱥᱮ ᱞᱟᱹᱴᱩ ᱞᱟᱹᱴᱩ ᱦᱚᱲ ᱠᱚ ᱞᱟᱹᱜᱤᱫ ᱤᱰᱤ ᱫᱚ ᱢᱤᱫᱴᱮᱱ ᱟᱹᱰᱤ ᱢᱟᱨᱟᱝ ᱟᱡᱟᱨ ᱦᱩᱭ ᱠᱟᱱ ᱛᱟᱦᱮᱱᱟ᱾ ᱤᱰᱤᱭᱟᱜ ᱧᱩᱛᱩᱢ ᱟᱸᱡᱚᱢ ᱛᱮᱜᱮ ᱦᱚᱲ ᱠᱚ ᱛᱷᱟᱨ ᱛᱷᱟᱨᱟᱜ ᱠᱟᱱ ᱛᱟᱦᱮᱱᱟ, ᱵᱚᱛᱚᱨᱚᱜ ᱠᱟᱱ ᱛᱟᱦᱮᱱ ᱠᱚ ᱡᱮ ᱤᱰᱤ ᱫᱚ ᱱᱤᱛᱚᱜ ᱡᱟᱦᱟᱱᱟᱜ ᱠᱚ ᱢᱚᱱᱮᱭᱟ ᱚᱱᱟ ᱠᱚ ᱠᱟᱹᱢᱤᱭᱟ᱾ ᱟᱨ ᱥᱟᱹᱨᱤᱜᱮ ᱚᱱᱠᱟ ᱜᱮᱠᱚ ᱠᱟᱹᱢᱤᱭᱮᱫ ᱛᱟᱦᱮᱱᱟ᱾ ᱟᱨ ᱱᱩᱠᱩ ᱫᱚ, ᱤᱰᱤ ᱫᱚ ᱱᱩᱠᱩ ᱪᱮᱫ ᱠᱚ ᱢᱮᱱᱟ, ᱵᱷᱟᱨᱚᱛ ᱨᱮᱱ ᱯᱨᱚᱫᱷᱟᱱ ᱢᱚᱱᱛᱨᱤ ᱢᱳᱫᱤᱡᱤ ᱨᱮᱱ ᱠᱟᱱᱟ ᱠᱚ᱾ ᱩᱱᱤ ᱢᱳᱫᱤᱡᱤ ᱱᱚᱣᱟ ᱵᱷᱟᱨᱚᱛ ᱫᱤᱥᱚᱢ ᱨᱮ ᱟᱡ ᱜᱮ ᱥᱟᱥᱚᱱᱮ ᱢᱮᱱ ᱡᱚᱝ ᱠᱟᱱᱟ᱾ ᱟᱨ ᱩᱱᱤ ᱪᱮᱫ ᱞᱮᱠᱟᱛᱮ ᱵᱚᱥ ᱠᱚᱣᱟ, ᱡᱟᱦᱟᱸᱭ ᱟᱭᱟᱜ ᱠᱟᱛᱷᱟ ᱵᱟᱠᱚ ᱟᱸᱡᱚᱢᱟ, ᱩᱱᱠᱩ ᱫᱚ ᱤᱰᱤ ᱞᱟᱜᱟᱣ ᱠᱚᱣᱟ ᱟᱨ ᱩᱱᱠᱩ ᱫᱚᱭ ᱡᱮᱞ ᱠᱚᱣᱟ, ᱟᱨ ᱩᱱᱠᱩᱣᱟᱜ ᱡᱟᱦᱟᱸ ᱯᱚᱫᱽ ᱠᱟᱱ ᱛᱟᱠᱚᱣᱟ, ᱡᱟᱦᱟᱸ ᱢᱚᱱᱛᱨᱤ ᱠᱟᱱᱟᱭ, ᱚᱱᱟ ᱯᱚᱫᱮ ᱵᱷᱟᱸᱜᱚᱲ ᱩᱛᱟᱹᱨ ᱜᱚᱫ ᱠᱟᱛᱟ ᱠᱚᱣᱟ᱾ ᱟᱫᱚ ᱱᱚᱜᱼᱚᱭ ᱱᱚᱣᱟ ᱢᱚᱱᱮ ᱠᱟᱛᱮ ᱜᱮ ᱯᱩᱨᱟᱹ ᱤᱰᱤᱭᱟᱜ ᱫᱚ ᱫᱚᱦᱥᱚᱛ ᱯᱷᱮᱞᱟᱣ ᱟᱠᱟᱱ ᱛᱟᱦᱮᱱᱟ᱾ ᱢᱮᱱᱠᱷᱟᱱ ᱜᱟᱛᱮ ᱠᱚ, ᱱᱤᱛᱚᱜ ᱫᱚ ᱛᱷᱚᱲᱟ ᱜᱟᱱ ᱩᱞᱴᱟᱹᱣ ᱧᱚᱜ ᱟᱠᱟᱱᱟ᱾ ᱡᱷᱟᱲᱠᱷᱚᱸᱰ ᱨᱮ ᱱᱤᱛᱚᱜ ᱤᱰᱤᱭᱟᱜ ᱠᱟᱨᱭᱟᱞᱚᱭ ᱨᱮ ᱡᱟᱸᱪ ᱯᱟᱲᱛᱟᱞ ᱦᱩᱭᱩᱜ ᱠᱟᱱᱟ᱾ ᱟᱨ ᱱᱚᱣᱟ ᱡᱟᱸᱪ ᱫᱚ ᱪᱤᱠᱟᱹᱛᱮ ᱦᱩᱭᱩᱜ ᱠᱟᱱᱟ? ᱜᱟᱛᱮ ᱠᱚ, ᱟᱵᱚ ᱵᱚᱱ ᱵᱟᱲᱟᱭ ᱜᱮᱭᱟ, ᱪᱟᱞᱟᱣᱮᱱ ᱫᱤᱱ ᱨᱮ ᱨᱟᱸᱪᱤ ᱨᱮ ᱢᱤᱫᱴᱮᱱ ᱵᱮᱯᱟᱨᱤ ᱠᱚ ᱫᱟᱞ ᱞᱮᱫᱮᱭᱟ᱾ ᱩᱱᱤ ᱡᱟᱸᱪ ᱯᱟᱲᱛᱟᱞ ᱞᱟᱹᱜᱤᱫ ᱠᱚ ᱦᱚᱦᱚ ᱟᱫᱮᱭᱟ ᱤᱰᱤ ᱚᱯᱷᱤᱥ ᱛᱮ, ᱟᱨ ᱠᱚ ᱫᱟᱞ ᱠᱮᱫᱮᱭᱟ᱾ ᱟᱨ ᱫᱟᱞ ᱠᱮᱫᱮ ᱠᱷᱟᱡ ᱠᱚ ᱩᱱᱤ ᱫᱚ ᱛᱷᱟᱱᱟ ᱨᱮ ᱥᱮᱱ ᱠᱟᱛᱮ ᱠᱮᱥ ᱠᱮᱫᱟ᱾ ᱛᱷᱟᱱᱟ ᱨᱮ ᱡᱚᱠᱷᱚᱱ ᱠᱮᱥ ᱯᱟᱲᱟᱣᱮᱱ ᱠᱷᱟᱱ ᱜᱮ ᱱᱩᱠᱩ ᱡᱷᱟᱲᱠᱷᱚᱸᱰ ᱯᱩᱞᱤᱥ, ᱦᱮᱢᱚᱱᱛ ᱥᱚᱨᱮᱱ ᱨᱮᱱ ᱯᱩᱞᱤᱥ ᱫᱚ ᱤᱰᱤ ᱚᱯᱷᱤᱥ ᱠᱚ ᱪᱟᱞᱟᱣ ᱠᱟᱛᱮ ᱥᱤᱫᱷᱟᱹ ᱡᱟᱸᱪ ᱯᱟᱲᱛᱟᱞ ᱠᱚ ᱫᱷᱩᱨᱟᱹᱣ ᱮᱱᱟ᱾ ᱱᱚᱣᱟ ᱨᱮᱜᱮ ᱯᱩᱨᱟᱹ ᱵᱷᱟᱨᱚᱛ ᱫᱤᱥᱚᱢ ᱱᱤᱛᱚᱜ ᱫᱩᱞᱫᱩᱞᱟᱹᱣ ᱠᱟᱱᱟ᱾ ᱟᱨ ᱱᱚᱰᱮ ᱦᱚᱸ ᱱᱚᱝᱠᱟ ᱦᱩᱭ ᱠᱟᱱᱟ᱾ ᱟᱨ ᱯᱟᱹᱦᱤᱞ ᱢᱟᱛᱚ ᱢᱚᱢᱚᱛᱟ ᱵᱮᱱᱟᱨᱡᱤ ᱴᱷᱮᱡ, ᱚᱸᱰᱮ ᱦᱚᱸ ᱤᱰᱤᱭᱟᱜ ᱡᱟᱸᱪ ᱦᱩᱭᱩᱜ ᱠᱟᱱᱟ᱾ ᱛᱚ ᱱᱚᱝᱠᱟ ᱞᱮᱠᱟᱛᱮ ᱱᱤᱛᱚᱜ ᱫᱚ ᱯᱩᱨᱟᱹ ᱵᱚᱠᱷᱞᱟᱦᱟᱴ ᱪᱟᱵᱟᱣ ᱠᱟᱱᱟ ᱢᱳᱫᱤ ᱥᱚᱨᱠᱟᱨ᱾ ᱟᱨ ᱜᱟᱛᱮ ᱠᱚ, ᱟᱵᱚ ᱵᱚᱱ ᱵᱟᱲᱟᱭ ᱜᱮᱭᱟ, ᱱᱚᱣᱟ ᱫᱚ ᱥᱟᱹᱨᱤᱭᱟᱜ ᱠᱟᱱ ᱜᱮᱭᱟ ᱡᱮ ᱡᱟᱦᱟᱸ ᱛᱤᱱᱟᱹᱜ ᱫᱤᱱ ᱜᱮ ᱟᱦᱟᱨ ᱨᱮ ᱰᱩᱵᱩᱡ ᱰᱩᱵᱩᱡ ᱛᱮ ᱫᱟᱜ ᱮᱢ ᱧᱩᱭ, ᱮᱱᱦᱚᱸ ᱵᱩᱰᱩ ᱵᱩᱰᱩᱜ ᱛᱟᱢ ᱜᱮᱭᱟ, ᱵᱟᱦᱨᱮ ᱥᱮᱫ ᱫᱚ ᱟᱸᱡᱚᱜ, ᱢᱟᱱᱮ ᱦᱚᱲ ᱫᱚᱠᱚ ᱧᱮᱞ ᱜᱮᱭᱟ᱾ ᱟᱨ ᱥᱮ ᱫᱟᱜ, ᱵᱟᱠᱚ ᱢᱮᱱᱟ ᱵᱚᱞᱮ ᱫᱟᱜ ᱵᱷᱤᱛᱨᱤ ᱨᱮᱢ ᱫᱟᱜ ᱥᱮᱫ ᱨᱮᱦᱚᱸ ᱫᱟᱜ ᱥᱮᱫ ᱫᱚ ᱵᱟᱝ ᱰᱩᱵᱩᱡᱚᱜᱼᱟ, ᱪᱚᱴ ᱛᱮ ᱪᱷᱟᱹᱯᱞᱟᱹᱜ ᱜᱮᱭᱟ᱾ ᱥᱮᱢ ᱚᱱᱟ ᱞᱮᱠᱟᱜᱮ ᱱᱩᱭ ᱢᱳᱫᱤᱭᱟᱜ ᱦᱚᱸ᱾ ᱩᱱᱟᱹᱜ ᱫᱤᱱ ᱱᱩᱭ ᱡᱮ ᱛᱤᱱᱟᱹᱜ ᱮ ᱵᱟᱹᱲᱤᱡ ᱮ ᱠᱟᱹᱢᱤ ᱠᱟᱫᱟ, ᱚᱱᱟ ᱫᱚ ᱵᱟᱹᱭ ᱵᱟᱹᱭ ᱛᱮ ᱱᱟᱦᱟᱜ ᱱᱤᱛᱚᱜ ᱫᱚ ᱨᱟᱠᱟᱵᱚᱜ ᱠᱟᱱ ᱛᱟᱭᱟ᱾ ᱟᱨ ᱱᱩᱭ ᱫᱚ ᱟᱭᱟᱜ, ᱪᱮᱫ ᱠᱚ ᱢᱮᱱᱟ, ᱯᱟᱵᱽᱞᱤᱠ, ᱮᱠᱮᱱ ᱯᱟᱵᱽᱞᱤᱠ ᱢᱚᱛᱚ ᱛᱮᱫᱚ ᱱᱩᱭ ᱫᱚ ᱵᱟᱠᱚ ᱡᱤᱛᱠᱟᱹᱨ ᱤᱫᱤᱭᱟ᱾ ᱱᱩᱭ ᱟᱭᱟᱜ ᱢᱟᱹᱥᱤᱱ ᱛᱮ ᱚᱸᱰᱮ ᱵᱷᱳᱴ ᱮ ᱵᱟᱲᱦᱟᱣ ᱫᱟᱭ᱾ ᱱᱚᱣᱟ ᱟᱭᱢᱟ ᱡᱟᱭᱜᱟ ᱨᱮ ᱥᱟᱵ ᱦᱚᱸ ᱥᱟᱵ ᱮᱱ ᱛᱟᱭᱟ, ᱥᱩᱵᱩᱫ ᱦᱚᱸ ᱠᱚ ᱧᱟᱢ ᱠᱮᱫ ᱛᱟᱭᱟ, ᱮᱱᱛᱮ ᱦᱚᱸ ᱱᱩᱭᱟᱜ ᱥᱟᱛᱛᱟ ᱢᱮᱱᱟᱜ ᱛᱟᱭᱟ᱾ ᱥᱟᱛᱛᱟ ᱨᱮᱭᱟᱜ ᱫᱟᱲᱮ ᱛᱮ ᱱᱩᱭ ᱱᱤᱛᱚᱜ ᱚᱠᱚᱭ ᱦᱚᱸ ᱵᱟᱠᱚ ᱦᱤᱞᱟᱹᱣ ᱫᱟᱲᱮᱭᱟᱭ ᱠᱟᱱᱟ᱾ ᱟᱨ ᱱᱤᱛᱚᱜ ᱫᱚ ᱦᱟᱸᱜ ᱵᱟᱹᱭ ᱵᱟᱹᱭ ᱛᱮᱠᱚ ᱞᱟᱜᱟᱜ ᱠᱟᱱᱟ᱾ ᱡᱷᱟᱲᱠᱷᱚᱸᱰ ᱨᱮᱱ ᱦᱮᱢᱚᱱᱛ ᱥᱚᱨᱮᱱ ᱦᱚᱸᱭ ᱞᱟᱜᱟᱣ ᱠᱟᱱᱟ, ᱡᱚᱠᱷᱚᱱ ᱤᱰᱤ ᱮ ᱡᱟᱸᱪ ᱦᱚᱪᱚᱭᱮᱫ ᱠᱚᱣᱟ, ᱟᱨ ᱦᱟᱱᱛᱮ ᱢᱚᱢᱚᱛᱟ ᱵᱮᱱᱟᱨᱡᱤ ᱦᱚᱸ᱾ ᱛᱚ ᱱᱩᱠᱤᱱ ᱵᱟᱨᱭᱟ ᱥᱟᱠᱥᱮᱥ ᱡᱩᱫᱤ ᱠᱤᱱ ᱧᱟᱢ ᱠᱮᱫᱟ, ᱛᱟᱦᱚᱞᱮ ᱵᱟᱹᱭ ᱵᱟᱹᱭ ᱛᱮ ᱜᱚᱴᱟ ᱨᱟᱡᱽ ᱨᱮᱱ ᱧᱮᱞ ᱠᱚᱣᱟ ᱵᱚᱱ, ᱱᱩᱠᱩ ᱤᱰᱤ ᱯᱷᱤᱰᱤ ᱫᱚ ᱥᱟᱱᱟᱢ ᱠᱚ ᱞᱟᱜᱟ ᱠᱟᱛᱮ ᱠᱚ ᱯᱟᱹᱴᱩᱵ ᱠᱚᱣᱟ ᱱᱟᱦᱟᱜ ᱢᱤᱫ ᱫᱤᱱ᱾ ᱜᱟᱛᱮ ᱠᱚ, ᱱᱩᱠᱩ ᱤᱰᱤ ᱫᱚ ᱥᱮ ᱱᱩᱠᱩ ᱫᱚ ᱡᱳᱨ ᱡᱚᱵᱚᱨ ᱠᱚ ᱠᱟᱹᱢᱤᱭᱮᱫ ᱠᱟᱱᱟ᱾ ᱟᱨ ᱵᱷᱟᱜᱮ ᱵᱷᱟᱜᱮ ᱢᱟᱱᱮ ᱦᱚᱲ ᱱᱩᱠᱩ ᱫᱚ ᱡᱚᱵᱚᱨ ᱡᱟᱹᱥᱛᱤ ᱠᱚ ᱪᱤᱠᱟᱹᱭᱮᱫ ᱠᱚᱣᱟ ᱠᱚ, ᱟᱹᱣᱲᱤᱭᱟᱜ ᱠᱮᱥ ᱠᱚ ᱛᱷᱚᱯᱟᱣ ᱟᱠᱚ ᱠᱟᱱᱟ ᱟᱨ ᱛᱷᱚᱯᱟᱣ ᱠᱟᱛᱮ ᱩᱱᱠᱩ ᱫᱚ ᱡᱚᱵᱚᱨ ᱡᱟᱹᱥᱛᱤ ᱠᱚ ᱡᱮᱞ ᱦᱚᱪᱚᱭᱮᱫ ᱠᱚᱣᱟ, ᱛᱟᱠᱤ ᱩᱱᱤᱭᱟᱜ ᱛᱤᱱᱟᱹᱜ ᱫᱟᱲᱮ ᱢᱮᱱᱟᱜ ᱛᱟᱭᱟ ᱚᱱᱟ ᱠᱚᱢᱡᱳᱨᱚᱜ ᱛᱟᱭᱟ, ᱩᱱᱤᱭᱟᱜ ᱵᱟᱫᱱᱟᱢᱚᱜ ᱢᱟ᱾ ᱟᱨ ᱩᱱᱤᱭᱟᱜ ᱠᱚᱢᱡᱳᱨ ᱞᱮᱱ ᱠᱷᱟᱡ ᱜᱮ ᱥᱟᱛᱛᱟ ᱯᱟᱪᱷ ᱥᱮ ᱠᱮᱱᱫᱨᱚ ᱥᱚᱨᱠᱟᱨ ᱩᱱᱤ ᱩᱯᱚᱨ ᱨᱮ ᱦᱟᱹᱵᱤᱜᱼᱟ᱾ ᱟᱨ ᱦᱟᱹᱵᱤ ᱠᱟᱛᱮ ᱩᱱᱤ ᱫᱚᱭ ᱠᱚᱢᱡᱳᱨ ᱜᱮ ᱠᱷᱟᱡ ᱫᱚ ᱱᱟᱢᱚ ᱱᱤᱥᱟᱱᱮ ᱢᱮᱴᱟᱣ ᱩᱛᱟᱹᱨ ᱛᱟᱭᱟ᱾ ᱟᱨ ᱥᱮᱢ ᱚᱱᱟ ᱯᱞᱟᱱ ᱜᱮ ᱦᱮᱢᱚᱱᱛ ᱥᱚᱨᱮᱱ ᱥᱟᱞᱟᱜ ᱦᱚᱸ ᱦᱩᱭ ᱞᱮᱱᱟ᱾ ᱢᱮᱱᱠᱷᱟᱱ ᱦᱮᱢᱚᱱᱛ ᱥᱚᱨᱮᱱ ᱨᱮᱱ ᱚᱲᱟᱜ ᱦᱚᱲ ᱠᱚᱞᱯᱚᱱᱟ ᱢᱩᱨᱢᱩ ᱥᱚᱨᱮᱱ, ᱩᱱᱤ ᱡᱚᱠᱷᱚᱱ ᱫᱟᱦᱲᱟᱣ ᱠᱟᱛᱮ ᱥᱮᱨᱱᱤ ᱞᱮᱠᱟᱭ ᱨᱟᱠᱟᱵ ᱮᱱᱟ, ᱛᱚ ᱢᱳᱫᱤ ᱥᱚᱨᱠᱟᱨᱟᱜ ᱪᱟᱞ ᱥᱟᱱᱟᱢ ᱪᱷᱤᱝ ᱪᱷᱟᱹᱛᱩᱨ ᱮᱱ ᱛᱟᱭᱟ᱾ ᱚᱱᱠᱟᱜᱮ ᱢᱚᱢᱚᱛᱟ ᱵᱮᱱᱟᱨᱡᱤ ᱯᱤᱪᱷᱮ ᱨᱮᱦᱚᱸᱭ ᱞᱟᱜᱟᱣ ᱠᱟᱱᱟ᱾ ᱢᱚᱢᱚᱛᱟ ᱵᱮᱱᱟᱨᱡᱤ ᱢᱟ ᱟᱯᱱᱮ ᱥᱮᱨᱱᱤ ᱠᱟᱱᱟᱭ, ᱩᱱᱤ ᱴᱷᱮᱱ ᱵᱟᱭ ᱴᱤᱠᱟᱹᱣ ᱫᱟᱲᱮᱭᱟᱜ ᱠᱟᱱᱟ᱾ ᱟᱨ ᱚᱸᱰᱮ ᱦᱚᱸ ᱤᱰᱤᱭᱟᱜ ᱡᱟᱸᱪ ᱦᱩᱭᱩᱜ ᱠᱟᱱᱟ᱾ ᱟᱫᱚ ᱱᱚᱜᱼᱚᱭ ᱱᱚᱣᱟ ᱠᱚ ᱠᱷᱚᱵᱚᱨ ᱵᱚᱱ ᱟᱸᱡᱚᱢ ᱮᱫᱟ ᱱᱤᱛᱚᱜ, ᱱᱚᱜᱼᱚᱭ ᱱᱚᱝᱠᱟ ᱦᱩᱭᱩᱜ ᱠᱟᱱᱟ᱾ ᱟᱨ ᱱᱚᱝᱠᱟ ᱡᱟᱦᱟᱸ ᱛᱤᱱᱟᱹᱜ ᱜᱮ ᱵᱮᱥ ᱵᱟᱹᱲᱤᱡ ᱦᱩᱭᱩᱜ, ᱢᱮᱱᱠᱷᱟᱱ ᱡᱟᱦᱟᱸᱴᱟᱜ ᱟᱥᱞᱤᱭᱟᱛ ᱠᱟᱱᱟ, ᱚᱱᱟ ᱫᱚ ᱢᱤᱫ ᱫᱤᱱ ᱵᱟᱝ ᱢᱤᱫ ᱫᱤᱱ ᱧᱟᱢᱚᱜ ᱜᱮᱭᱟ ᱥᱮ ᱩᱰᱩᱠᱚᱜ ᱜᱮᱭᱟ᱾ ᱚᱱᱟ ᱤᱭᱟᱹᱛᱮ ᱱᱤᱛᱚᱜ ᱫᱚ ᱯᱩᱨᱟᱹ ᱵᱷᱟᱨᱚᱛ ᱫᱤᱥᱚᱢ ᱨᱮ ᱠᱮᱱᱫᱨᱚ ᱨᱮᱱ ᱥᱟᱛᱛᱟᱫᱷᱟᱨᱤ ᱯᱟᱨᱴᱤ, ᱭᱟᱱᱤ ᱠᱤ ᱵᱤᱡᱮᱯᱤ, ᱱᱤᱛᱚᱜ ᱫᱚ ᱩᱱᱤᱭᱟᱜ ᱨᱤᱲ ᱠᱤ ᱦᱟᱰᱰᱤ ᱵᱟᱠᱚ ᱢᱮᱛᱟᱜᱼᱟ, ᱚᱱᱟ ᱠᱚ ᱦᱤᱞᱟᱹᱣ ᱟᱠᱟᱫ ᱛᱟᱭᱟ᱾ ᱟᱫᱚ ᱜᱟᱛᱮ ᱠᱚ, ᱞᱟᱦᱟ ᱥᱮᱫ ᱪᱮᱫ ᱦᱩᱭᱩᱜᱼᱟ ᱵᱟᱝ ᱦᱩᱭᱩᱜᱼᱟ, ᱱᱚᱣᱟ ᱪᱮᱱᱮᱞ ᱨᱮ ᱟᱯᱰᱮᱴ ᱛᱟᱦᱮᱱ ᱛᱟᱵᱚᱱ ᱯᱮ ᱥᱮ ᱪᱮᱱᱮᱞ ᱨᱮ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱱᱚᱝᱠᱟ ᱜᱮ ᱟᱨᱦᱚᱸ ᱛᱟᱡᱟ ᱛᱟᱹᱨᱤᱱ ᱠᱷᱚᱵᱚᱨ ᱠᱚᱧ ᱟᱹᱜᱩᱭ ᱛᱟᱵᱚᱱᱟ᱾ ᱢᱟ ᱛᱚᱵᱮ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫ ᱛᱟᱵᱚᱱᱟ᱾ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾